ᱱᱚᱝᱠᱟᱱ ᱦᱚᱲ ᱥᱟᱶ ᱛᱷᱚᱲᱟ ᱵᱟᱧᱪᱟᱣ ᱛᱟᱦᱮᱱ ᱢᱮ, ᱡᱚ ᱟᱢ ᱥᱟᱢᱟᱝ ᱨᱮ ᱟᱢ ᱥᱟᱶ ᱨᱮ ᱢᱮᱱᱟᱭᱟ ᱟᱨ ᱟᱢ ᱛᱟᱭᱚᱢ ᱨᱮ ᱟᱢᱮ ᱟᱹᱠᱷᱨᱤᱧᱮᱫ ᱢᱮᱭᱟ᱾ ᱠᱟᱵᱷᱤ ᱠᱟᱵᱷᱤ ᱪᱤᱠᱟᱛᱮ ᱵᱟᱝ ᱵᱩᱡᱷᱟᱹᱜ ᱠᱟᱱᱟ ᱠᱤ ᱢᱚᱡᱽ ᱦᱚᱲ ᱥᱟᱶ ᱜᱮ ᱫᱷᱳᱠᱟ ᱦᱩᱭᱩᱜ ᱠᱟᱱᱟ᱾ ᱫᱩᱞᱟᱹᱲ ᱫᱚ ᱢᱤᱫ ᱥᱤᱠᱷᱱᱟᱹᱛ ᱠᱟᱱᱟ ᱟᱨ ᱛᱤᱥ ᱦᱚᱸ ᱟᱞᱚᱢ ᱫᱩᱞᱟᱹᱲᱟ, ᱱᱚᱣᱟ ᱫᱚ ᱤᱧᱟᱹᱜ ᱢᱚᱛ ᱠᱟᱱᱟ᱾ ᱛᱤᱱᱟᱹᱜ ᱦᱟᱦᱟᱲᱟ ᱠᱟᱛᱷᱟ ᱠᱟᱱᱟ, ᱡᱟᱵ ᱵᱷᱤ ᱣᱟᱯᱷᱟᱫᱟᱨᱤ ᱨᱮᱱᱟᱜ ᱛᱷᱟᱯᱚᱲ ᱦᱩᱭᱩᱜ ᱠᱟᱱᱟ, ᱚᱸᱰᱮ ᱦᱚᱲᱟᱜ ᱛᱩᱞᱱᱟ ᱥᱮᱛᱟ ᱥᱟᱶ ᱜᱮ ᱦᱩᱭᱩᱜ ᱠᱟᱱᱟ᱾ ᱡᱟᱦᱟᱸᱭ ᱩᱱᱟᱹᱜ ᱦᱚᱠ ᱟᱞᱚᱢ ᱮᱢᱟᱭᱟ, ᱚᱠᱟ ᱫᱚ ᱛᱟᱠᱞᱤᱯ ᱮ ᱮᱢᱟᱣᱟ, ᱟᱨ ᱡᱟᱦᱟᱸᱭ ᱥᱟᱶ ᱨᱮ ᱰᱷᱮᱨ ᱟᱞᱚᱢ ᱛᱟᱦᱮᱱᱟ, ᱚᱠᱟ ᱫᱚ ᱟᱢ ᱯᱷᱟᱞᱛᱩᱭ ᱵᱩᱡᱷᱟᱹᱣᱟᱢ᱾ ᱱᱤᱢ ᱠᱷᱚᱱ ᱦᱟᱲᱦᱟᱫ ᱦᱚᱲ ᱦᱚᱸ ᱠᱟᱵᱷᱤ ᱠᱟᱵᱷᱤ ᱠᱟᱹᱢᱤ ᱨᱮᱠᱚ ᱦᱤᱡᱩᱜ ᱠᱟᱱᱟ, ᱟᱨ ᱦᱮᱲᱮᱢ ᱨᱚᱲ ᱦᱚᱲ ᱦᱚᱸ ᱠᱟᱵᱷᱤ ᱠᱟᱵᱷᱤ ᱫᱷᱳᱠᱟ ᱠᱚ ᱮᱢᱚᱜ ᱠᱟᱱᱟ᱾